ᱡᱚᱛᱚ ᱠᱚ ᱡᱤᱥᱩ ᱢᱟᱨᱟᱝ᱾ ᱥᱟᱱᱛᱷᱟᱞᱤ ᱛᱮ ᱵᱟᱭᱵᱮᱞ ᱠᱩᱭᱤᱡᱽ, ᱤᱧ ᱫᱚ ᱯᱟᱥᱴᱚᱨ ᱥᱩᱥᱤᱞ ᱴᱩᱰᱩ᱾ ᱯᱟᱹᱦᱤᱞ ᱯᱨᱚᱥᱱᱚ ᱫᱚ ᱠᱟᱱᱟ, ᱟᱵᱨᱟᱦᱟᱢ ᱨᱮᱱ ᱯᱟᱹᱦᱤᱞ ᱜᱤᱫᱽᱨᱟᱹᱣᱟᱜ ᱧᱩᱛᱩᱢ ᱫᱚ ᱪᱮᱫ ᱛᱟᱦᱮᱸ ᱠᱟᱱᱟ? ᱟᱱᱥᱟᱨ ᱫᱚ ᱦᱩᱭᱩᱜ ᱠᱟᱱᱟ ᱤᱥᱢᱟᱭᱤᱞ᱾ ᱤᱥᱢᱟᱭᱤᱞ ᱫᱚ ᱟᱵᱨᱟᱦᱟᱢ ᱨᱮᱱ ᱯᱟᱹᱦᱤᱞ ᱜᱤᱫᱽᱨᱟᱹᱭᱮ ᱛᱟᱦᱮᱸ ᱠᱟᱱᱟ᱾ ᱤᱥᱢᱟᱭᱤᱞ ᱫᱚ ᱥᱟᱨᱟ ᱨᱮᱱ ᱜᱩᱞᱟᱹᱢᱤ ᱦᱟᱜᱟᱨ ᱴᱷᱮᱱ ᱠᱷᱚᱱᱮ ᱡᱟᱱᱟᱢ ᱞᱮᱱᱟ᱾ ᱤᱥᱟᱦᱟᱠ ᱫᱚ ᱟᱵᱨᱟᱦᱟᱢ ᱨᱮᱱ ᱵᱟᱹᱦᱩ ᱥᱟᱨᱟ ᱠᱷᱚᱱᱮ ᱡᱟᱱᱟᱢ ᱞᱮᱱᱟ᱾ ᱤᱥᱟᱣ ᱟᱨ ᱡᱟᱠᱚᱵ ᱫᱚ ᱤᱥᱟᱠ ᱨᱮᱱ ᱦᱚᱯᱚᱱ ᱠᱤᱱ ᱛᱟᱦᱮᱸ ᱠᱟᱱᱟ ᱟᱨ ᱱᱩᱠᱤᱱ ᱫᱚ ᱡᱟᱣᱟ ᱜᱤᱫᱽᱨᱟᱹ ᱠᱤᱱ ᱛᱟᱦᱮᱸ ᱠᱟᱱᱟ᱾ ᱫᱚᱥᱟᱨ ᱯᱨᱚᱥᱱᱚ, ᱟᱵᱨᱟᱦᱟᱢ ᱫᱚ ᱟᱭᱟᱜ ᱵᱤᱥᱣᱟᱹᱥ ᱤᱭᱟᱹᱛᱮ ᱡᱟᱠᱚᱵᱟᱜ ᱪᱤᱴᱷᱤ ᱨᱮ ᱪᱮᱫ ᱮ ᱞᱟᱹᱭ ᱟᱠᱟᱫᱟ? ᱟᱱᱥᱟᱨ ᱫᱚ ᱠᱟᱱᱟ ᱤᱥᱥᱚᱨ ᱨᱮᱱ ᱜᱟᱛᱮ᱾ ᱟᱵᱨᱟᱦᱟᱢ ᱫᱚ ᱤᱥᱥᱚᱨ ᱨᱮᱱ ᱜᱟᱛᱮᱭᱮ ᱛᱟᱦᱮᱸ ᱠᱟᱱᱟ᱾ ᱚᱱᱟᱛᱮ ᱥᱚᱱᱚᱛ ᱥᱟᱥᱛᱚᱨ ᱨᱮᱭᱟᱜ ᱠᱟᱛᱷᱟ ᱫᱚ ᱯᱩᱨᱟᱹᱣ ᱮᱱᱟ᱾ ᱟᱵᱨᱟᱦᱟᱢ ᱫᱚ ᱤᱥᱥᱚᱨ ᱨᱮᱭᱮ ᱯᱟᱹᱛᱭᱟᱹᱣ ᱮᱱᱟ ᱟᱨ ᱚᱱᱟᱛᱮ ᱤᱥᱥᱚᱨ ᱫᱚ ᱫᱷᱚᱨᱚᱢ ᱢᱮᱱᱛᱮᱭᱮ ᱞᱮᱠᱷᱟ ᱠᱮᱫᱮᱭᱟ᱾ ᱛᱮᱥᱟᱨ ᱯᱨᱚᱥᱱᱚ ᱫᱚ ᱠᱟᱱᱟ, ᱟᱵᱨᱟᱦᱟᱢ ᱟᱨ ᱞᱚᱛᱟᱜ ᱫᱚ ᱪᱮᱫ ᱥᱚᱢᱵᱚᱱᱫᱷ ᱛᱟᱦᱮᱸ ᱠᱟᱱᱟ? ᱟᱱᱥᱟᱨ ᱫᱚ ᱠᱟᱱᱟ ᱢᱟᱨᱟᱝᱵᱟ ᱥᱮ ᱟᱝᱠᱮᱞ᱾ ᱟᱵᱨᱟᱦᱟᱢ ᱫᱚ ᱞᱚᱛ ᱨᱮᱱ ᱢᱟᱨᱟᱝᱵᱟᱭ ᱛᱟᱦᱮᱸ ᱠᱟᱱᱟ᱾ ᱚᱱᱟ ᱫᱚ ᱯᱟᱹᱛᱭᱟᱹᱜ ᱠᱟᱱᱟ ᱡᱮ ᱞᱚᱛ ᱨᱮᱱ ᱜᱚ ᱵᱟᱵᱟ ᱫᱚᱠᱤᱱ ᱜᱚᱡ ᱮᱱᱛᱮ ᱟᱵᱨᱟᱦᱟᱢ ᱫᱚ ᱩᱱᱤ ᱟᱡ ᱨᱮᱱ ᱦᱚᱯᱚᱱ ᱞᱮᱠᱟᱭᱮ ᱵᱮᱵᱚᱦᱟᱨᱮᱫᱮ ᱠᱟᱱᱟ ᱟᱨ ᱩᱱᱤ ᱫᱚᱭ ᱦᱟᱨᱟ ᱵᱩᱨᱩᱭᱮᱫᱮ ᱠᱟᱱᱟ᱾ ᱯᱩᱱᱟᱜ ᱯᱨᱚᱥᱱᱚ, ᱟᱵᱨᱟᱦᱟᱢ ᱫᱚ ᱚᱠᱟ ᱠᱷᱚᱱᱮ ᱦᱮᱡ ᱟᱠᱟᱱᱟ? ᱟᱱᱥᱟᱨ ᱫᱚ ᱦᱩᱭᱱᱟ ᱩᱨ ᱫᱤᱥᱚᱢ ᱠᱷᱚᱱ᱾ ᱟᱵᱨᱟᱦᱟᱢ ᱫᱚ ᱩᱨ ᱫᱤᱥᱚᱢ ᱨᱮᱱᱮ ᱛᱟᱦᱮᱸ ᱠᱟᱱᱟ᱾ ᱩᱨ ᱫᱚ ᱱᱤᱛ ᱤᱥᱨᱟᱭᱮᱞ ᱧᱩᱛᱩᱢ ᱛᱮ ᱵᱟᱰᱟᱭᱟᱠᱟᱱ ᱡᱟᱭᱜᱟ ᱠᱷᱚᱱ 550 ᱢᱟᱭᱤᱞ ᱥᱟᱺᱜᱤᱧ ᱨᱮ ᱛᱟᱦᱮᱸ ᱠᱟᱱᱟ, ᱢᱮᱱᱠᱷᱟᱱ ᱟᱵᱨᱟᱦᱟᱢ ᱫᱚ ᱚᱱᱟ ᱠᱷᱚᱱ ᱦᱚᱸ ᱵᱟᱹᱲᱛᱤ ᱥᱟᱺᱜᱤᱧ ᱨᱮᱭᱮ ᱪᱟᱞᱟᱣ ᱮᱱᱟ᱾ ᱥᱮᱫᱟᱭ ᱨᱮᱭᱟᱜ ᱩᱨ ᱱᱟᱜᱽᱨᱟᱦ ᱫᱚ ᱢᱮᱥᱳᱯᱚᱴᱮᱢᱤᱭᱟ ᱨᱮ ᱛᱟᱦᱮᱸ ᱠᱟᱱᱟ, ᱚᱠᱟ ᱫᱚ ᱫᱟᱹᱠᱷᱤᱱ ᱤᱨᱟᱠ ᱨᱮ ᱢᱮᱱᱟᱜᱼᱟ᱾ ᱢᱚᱬᱮᱭᱟᱜ ᱯᱨᱚᱥᱱᱚ ᱫᱚ ᱠᱟᱱᱟ, ᱟᱵᱨᱟᱦᱟᱢᱟᱜ ᱫᱚ ᱛᱤᱱᱟᱹᱜ ᱩᱢᱮᱨ ᱛᱟᱦᱮᱸ ᱠᱟᱱ ᱛᱟᱭᱟ ᱛᱤᱱ ᱨᱮ ᱩᱱᱤ ᱫᱚ ᱯᱟᱹᱦᱤᱞ ᱫᱷᱟᱣ ᱵᱟᱵᱟᱭ ᱦᱩᱭ ᱞᱮᱱᱟ? ᱟᱱᱥᱟᱨ ᱫᱚ ᱠᱟᱱᱟ 86 ᱤᱭᱟᱨᱥ᱾ ᱩᱱᱤ ᱫᱚ 86 ᱤᱭᱟᱨᱥ ᱮ ᱛᱟᱦᱮᱸ ᱠᱟᱱᱟ᱾ ᱟᱵᱨᱟᱦᱟᱢ ᱫᱚ 100 ᱵᱚᱪᱷᱚᱨ ᱩᱢᱮᱨ ᱨᱮ ᱤᱥᱟᱦᱟᱠ ᱮ ᱧᱟᱢ ᱠᱮᱫᱮᱭᱟ, ᱢᱮᱱᱠᱷᱟᱱ ᱤᱥᱢᱟᱭᱤᱞ ᱫᱚ 86 ᱵᱚᱪᱷᱚᱨ ᱩᱢᱮᱨ ᱨᱮᱭᱮ ᱧᱟᱢ ᱠᱮᱫᱮᱭᱟ᱾ ᱟᱨ ᱱᱩᱠᱤᱱ ᱫᱚ ᱵᱚᱭᱦᱟ ᱠᱤᱱ ᱛᱟᱦᱮᱸ ᱠᱟᱱᱟ᱾ ᱟᱵᱨᱟᱦᱟᱢ ᱨᱮᱱ ᱵᱟᱵᱟ ᱫᱚ ᱚᱠᱚᱭᱮ ᱛᱟᱦᱮᱸ ᱠᱟᱱᱟ? ᱟᱱᱥᱟᱨ ᱫᱚ ᱦᱩᱭᱩᱜ ᱠᱟᱱᱟ ᱛᱮᱨᱟ᱾ ᱛᱮᱨᱟ ᱫᱚ ᱟᱵᱨᱟᱦᱟᱢ ᱨᱮᱱ ᱵᱟᱵᱟᱭᱮ ᱛᱟᱦᱮᱸ ᱠᱟᱱᱟ᱾ ᱛᱮᱨᱟ ᱫᱚ ᱟᱵᱨᱟᱦᱟᱢ ᱨᱮᱱ ᱵᱟᱵᱟ ᱠᱟᱱᱟᱭᱮ ᱵᱟᱭᱵᱮᱞ ᱨᱮᱭᱟᱜ ᱡᱮᱱᱮᱥᱤᱥ ᱯᱩᱛᱷᱤ ᱞᱮᱠᱟᱛᱮ᱾ ᱩᱱᱤ ᱫᱚ ᱱᱟᱦᱚᱨ ᱟᱨ ᱦᱟᱨᱟᱱ ᱨᱮᱱ ᱵᱟᱵᱟ ᱦᱚᱸ ᱠᱟᱱᱟᱭᱮ᱾ ᱤᱥᱚᱨ ᱫᱚ ᱵᱚᱫᱚᱞ ᱞᱟᱦᱟᱨᱮ ᱟᱵᱨᱟᱦᱟᱢᱟᱜ ᱟᱥᱚᱞ ᱧᱩᱛᱩᱢ ᱫᱚ ᱪᱮᱫ ᱛᱟᱦᱮᱸ ᱠᱟᱱᱟ? ᱟᱱᱥᱟᱨ ᱫᱚ ᱦᱩᱭᱩᱜ ᱠᱟᱱᱟ ᱟᱵᱨᱟᱢ᱾ ᱟᱵᱨᱟᱦᱟᱢᱟᱜ ᱯᱟᱹᱦᱤᱞ ᱧᱩᱛᱩᱢ ᱫᱚ ᱟᱵᱨᱟᱢ ᱛᱟᱦᱮᱸ ᱠᱟᱱᱟ᱾ ᱢᱮᱢᱮᱨ ᱨᱮᱭᱟᱜ ᱤᱞᱚᱱ ᱫᱟᱨᱮ ᱵᱟᱜᱽᱣᱟᱱ ᱨᱮ ᱟᱵᱨᱟᱦᱟᱢ ᱫᱚ ᱛᱤᱱᱟᱹᱜ ᱥᱮᱨᱢᱟ ᱜᱚᱰᱮᱛ ᱠᱚ ᱵᱮᱜᱚᱨ ᱵᱟᱰᱟᱭ ᱛᱮᱭᱮ ᱟᱹᱜᱩ ᱠᱮᱫ ᱠᱚᱣᱟ? ᱟᱱᱥᱟᱨ ᱫᱚ ᱦᱩᱭᱩᱜ ᱠᱟᱱᱟ ᱯᱮ ᱦᱚᱲ᱾ ᱩᱱᱤ ᱫᱚ ᱯᱮ ᱦᱚᱲ ᱟᱭᱟᱜ ᱚᱲᱟᱜ ᱛᱮᱭᱮ ᱟᱹᱜᱩ ᱠᱮᱫ ᱠᱚᱣᱟ᱾ ᱟᱵᱨᱟᱦᱟᱢ ᱫᱚ ᱮᱠᱮᱱ ᱢᱤᱫ ᱫᱷᱟᱣ ᱨᱮᱜᱮ ᱵᱩᱡᱷᱟᱹᱣ ᱠᱮᱫᱟ ᱡᱮ ᱩᱱᱠᱩ ᱫᱚ ᱥᱮᱨᱢᱟ ᱜᱚᱰᱮᱛ ᱠᱚ ᱛᱟᱦᱮᱸ ᱠᱟᱱᱟ ᱢᱮᱱᱛᱮ᱾ ᱥᱟᱨᱟ ᱜᱚᱡ ᱡᱚᱦᱚᱜ ᱨᱮ ᱟᱵᱨᱟᱦᱟᱢᱟᱜ ᱫᱚ ᱛᱤᱱᱟᱹᱜ ᱩᱢᱮᱨ ᱛᱟᱦᱮᱸ ᱠᱟᱱ ᱛᱟᱭᱟ? ᱟᱱᱥᱟᱨ ᱫᱚ ᱦᱩᱭᱩᱜ ᱠᱟᱱᱟ 137 ᱤᱭᱟᱨᱥ᱾ ᱩᱱᱤ ᱫᱚ 137 ᱤᱭᱟᱨᱥ ᱮ ᱛᱟᱦᱮᱸ ᱠᱟᱱᱟ᱾ ᱥᱟᱨᱟ ᱫᱚ 127 ᱵᱚᱪᱷᱚᱨ ᱩᱢᱮᱨ ᱨᱮᱭᱮ ᱜᱚᱡ ᱮᱱᱟ ᱟᱨ ᱟᱵᱨᱟᱦᱟᱢ ᱫᱚ 10 ᱵᱚᱪᱷᱚᱨ ᱢᱟᱨᱟᱝ ᱮ ᱛᱟᱦᱮᱸ ᱠᱟᱱᱟ᱾ ᱥᱟᱨᱟ ᱜᱩᱡᱩᱜ ᱛᱟᱭᱚᱢ ᱟᱵᱨᱟᱦᱟᱢ ᱫᱚ ᱚᱠᱚᱭᱮ ᱵᱟᱯᱞᱟ ᱠᱮᱫᱮᱭᱟ? ᱟᱱᱥᱟᱨ ᱫᱚ ᱦᱩᱭᱩᱜ ᱠᱟᱱᱟ ᱠᱮᱛᱩᱨᱟ᱾ ᱩᱱᱤ ᱫᱚ ᱠᱮᱛᱩᱨᱟᱭ ᱵᱟᱯᱞᱟ ᱠᱮᱫᱮᱭᱟ᱾ ᱟᱵᱨᱟᱦᱟᱢ ᱫᱚ ᱩᱱᱤ ᱥᱟᱶᱛᱮ ᱪᱷᱚ ᱜᱚᱴᱮᱱ ᱜᱤᱫᱽᱨᱟᱹ ᱠᱚ ᱛᱟᱦᱮᱸ ᱠᱟᱱᱟ, ᱥᱤᱢᱨᱟᱱ, ᱡᱚᱠᱥᱟᱱ, ᱢᱮᱰᱟᱱ, ᱢᱤᱰᱤᱭᱟᱱ, ᱡᱤᱥᱵᱟᱠ ᱟᱨ ᱥᱩᱣᱟ᱾ ᱟᱵᱨᱟᱦᱟᱢ ᱫᱚ ᱟᱡ ᱨᱮᱱ ᱦᱚᱯᱚᱱ ᱤᱥᱟᱦᱟᱠ ᱫᱟᱲᱮᱭᱮ ᱞᱟᱹᱜᱤᱫ ᱚᱠᱟᱴᱟᱜ ᱫᱤᱥᱚᱢ ᱛᱮᱭ ᱪᱟᱞᱟᱣ ᱮᱱᱟ? ᱟᱱᱥᱟᱨ ᱫᱚ ᱠᱟᱱᱟ ᱢᱳᱨᱤᱭᱟ ᱫᱤᱥᱚᱢ ᱛᱮ᱾ ᱩᱱᱤ ᱫᱚ ᱢᱳᱨᱤᱭᱟ ᱫᱤᱥᱚᱢ ᱛᱮᱭ ᱪᱟᱞᱟᱣ ᱮᱱᱟ᱾ ᱟᱵᱨᱟᱦᱟᱢ ᱫᱚ ᱛᱤᱱ ᱨᱮ ᱪᱟᱞᱟᱣ ᱠᱟᱛᱮ ᱟᱡ ᱨᱮᱱ ᱦᱚᱯᱚᱱ ᱯᱨᱚᱵᱷᱩ ᱴᱷᱮᱱ ᱫᱟᱲᱮᱭᱮ ᱞᱟᱹᱜᱤᱫ ᱮ ᱥᱟᱯᱲᱟᱣ ᱮᱱᱟ? ᱟᱱᱥᱟᱨ ᱫᱚ ᱠᱟᱱᱟ ᱫᱚᱥᱟᱨ ᱦᱤᱞᱳᱜ ᱟᱹᱰᱤ ᱥᱮᱛᱟᱜ ᱨᱮ᱾ ᱤᱥᱟᱦᱟᱠ ᱪᱷᱟᱰᱟ ᱟᱨ ᱚᱠᱚᱭ ᱠᱚ ᱥᱟᱶᱛᱮ ᱟᱵᱨᱟᱦᱟᱢ ᱫᱚ ᱫᱟᱲᱮ ᱞᱟᱹᱜᱤᱫ ᱛᱮ ᱚᱱᱟ ᱡᱟᱭᱜᱟ ᱥᱮᱫ ᱮ ᱪᱟᱞᱟᱣ ᱮᱱᱟ? ᱟᱱᱥᱟᱨ ᱫᱚ ᱦᱩᱭᱩᱜ ᱠᱟᱱᱟ ᱩᱱᱤ ᱨᱮᱱ ᱵᱟᱨ ᱦᱚᱲ ᱜᱩᱛᱤ ᱠᱚᱲᱟ ᱥᱟᱶᱛᱮ ᱤᱫᱤ ᱛᱚᱨᱟ ᱞᱮᱫ ᱠᱤᱱᱟ᱾ ᱟᱵᱨᱟᱦᱟᱢ ᱫᱚ ᱫᱟᱲᱮ ᱞᱟᱹᱜᱤᱫ ᱥᱟᱶᱛᱮ ᱪᱮᱫ ᱠᱚᱭ ᱤᱫᱤ ᱛᱚᱨᱟ ᱞᱮᱫᱟ? ᱟᱱᱥᱟᱨ ᱫᱚ ᱠᱟᱱᱟ ᱥᱟᱦᱟᱱ, ᱥᱮᱸᱜᱮᱞ ᱟᱨ ᱪᱷᱩᱨᱤ, ᱱᱚᱣᱟ ᱠᱚ ᱡᱤᱱᱤᱥᱮ ᱤᱫᱤ ᱞᱮᱫᱟ᱾ ᱟᱵᱨᱟᱦᱟᱢ ᱫᱚ ᱛᱤᱱᱟᱹᱜ ᱫᱤᱱ ᱚᱱᱟ ᱡᱟᱭᱜᱟ ᱧᱮᱞ ᱞᱟᱹᱜᱤᱫ ᱛᱮ ᱟᱹᱰᱤ ᱟᱸᱴᱮ ᱠᱟᱹᱢᱤ ᱠᱮᱫᱟ, ᱚᱠᱟᱴᱟᱜ ᱨᱮ ᱩᱱᱤ ᱫᱚ ᱤᱥᱟᱦᱟᱠ ᱫᱟᱲᱮ ᱚᱪᱚᱭᱮ ᱢᱮᱱ ᱡᱚᱝ ᱠᱟᱱ ᱛᱟᱦᱮᱸ ᱠᱟᱱᱟ? ᱟᱱᱥᱟᱨ ᱫᱚ ᱦᱩᱭᱩᱜ ᱠᱟᱱᱟ ᱛᱮᱥᱟᱨ ᱦᱤᱞᱟᱹᱜ᱾